ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱦᱚᱪᱪᱷᱮ ᱱᱚᱰᱮ ᱠᱷᱚᱱ ᱜᱮ ᱵᱞᱚᱜ ᱤᱧ ᱥᱴᱟᱨᱴ ᱮᱫ ᱛᱤᱧᱟ᱾ ᱡᱚᱛᱚ ᱦᱚᱲ ᱧᱮᱞ ᱛᱤᱧ ᱯᱮ ᱟᱨ ᱡᱩᱫᱤ ᱯᱮ ᱠᱩᱥᱤᱭᱟᱛᱤᱧᱟ, ᱞᱟᱭᱤᱠ ᱥᱟᱵᱥᱠᱨᱟᱭᱤᱵ ᱠᱟᱹᱛᱤᱧ ᱯᱮ᱾ ᱟᱨ ᱦᱚᱪᱪᱷᱮ ᱛᱮᱦᱮᱧ ᱫᱚ ᱱᱚᱜᱼᱚᱭ ᱩᱛᱩᱧ ᱤᱥᱤᱱ ᱮᱫᱟ᱾ ᱫᱟᱠᱟ ᱫᱚᱧ ᱪᱚᱸᱫᱟ ᱟᱠᱟᱫᱟ ᱚᱱᱟ ᱛᱟᱭᱚᱢ ᱫᱷᱟᱨᱮ ᱟᱨᱠᱤ ᱪᱩᱞᱦᱟᱹ ᱨᱮᱜᱮ, ᱟᱨ ᱩᱛᱩᱧ ᱤᱥᱤᱱ ᱮᱫᱟ᱾ ᱟᱹᱞᱩ ᱯᱚᱴᱚᱞᱤᱧ ᱩᱛᱩᱭ ᱞᱟᱹᱜᱤᱫ ᱟᱨ ᱜᱟᱹᱫᱷᱟᱹᱨᱤ ᱠᱷᱟᱰᱟ ᱚᱱᱟ ᱢᱤᱫᱴᱮᱱ, ᱟᱨ ᱦᱟᱹᱠᱩᱧ ᱩᱛᱩ ᱠᱚᱣᱟ ᱟᱨ ᱰᱟᱹᱞ ᱨᱟᱥᱮ᱾ ᱛᱮᱦᱮᱧ ᱫᱚ ᱚᱱᱟᱜᱮ᱾ ᱟᱨ ᱦᱚᱪᱪᱷᱮ ᱜᱟᱯᱟ ᱫᱚ ᱚᱲᱟᱜ ᱞᱮ ᱪᱟᱞᱟᱜᱼᱟ᱾ ᱤᱧ ᱢᱟ ᱛᱟᱹᱠᱤᱱ ᱫᱚ ᱵᱟᱹᱱᱩᱜ ᱠᱤᱱᱟ, ᱵᱤᱨ ᱠᱤᱱ ᱪᱟᱞᱟᱣ ᱠᱟᱱᱟ ᱯᱩᱴᱠᱟᱹ ᱦᱟᱞᱟᱝ᱾ ᱟᱨ ᱯᱩᱴᱠᱟᱹ ᱦᱟᱞᱟᱝ ᱜᱮ᱾ ᱟᱨ ᱟᱞᱮ ᱜᱮ ᱚᱲᱟᱜ ᱨᱮ ᱢᱮᱱᱟᱜ ᱞᱮᱭᱟ, ᱵᱟᱵᱟ, ᱤᱧ ᱟᱨ ᱵᱟᱵᱟ ᱟᱡ ᱵᱟᱵᱟ ᱟᱨ ᱤᱧ ᱵᱷᱟᱹᱭ, ᱟᱞᱮ ᱜᱮ ᱢᱮᱱᱟᱜ ᱞᱮᱭᱟ᱾ ᱳᱭ ᱡᱚᱱᱱᱚ ᱤᱧ ᱜᱮ ᱫᱟᱠᱟᱧ ᱤᱥᱤᱱᱮᱫ ᱛᱟᱞᱮᱭᱟ ᱛᱮᱦᱮᱧ ᱫᱚ, ᱵᱟᱠᱷᱟᱱ ᱤᱧ ᱢᱟᱭ ᱛᱟᱦᱮᱸ ᱞᱮᱱᱠᱷᱟᱱ ᱤᱧ ᱢᱟᱭ ᱤᱥᱤᱱ ᱠᱮᱭᱟ, ᱤᱧ ᱩᱛᱩᱧ ᱤᱥᱤᱱ ᱠᱮᱭᱟ, ᱵᱟᱠᱷᱟᱱ ᱵᱟᱱᱟ ᱦᱚᱲ ᱛᱮᱜᱮ ᱞᱤᱧ ᱠᱟᱹᱢᱤ ᱠᱮᱭᱟ᱾ ᱛᱮᱦᱮᱧ ᱫᱚ ᱦᱚᱪᱪᱷᱮ ᱪᱟᱞᱟᱣ ᱠᱟᱱ ᱛᱟᱹᱠᱤᱱ ᱵᱤᱨ, ᱤᱧ ᱜᱮ ᱫᱟᱠᱟᱧ ᱪᱚᱸᱫᱟ ᱟᱠᱟᱫᱟ᱾ ᱟᱨ ᱯᱮ ᱧᱮᱞ ᱮᱫᱟ ᱱᱚᱣᱟ ᱜᱟᱹᱫᱷᱟᱹᱨᱤ ᱟᱲᱟᱜ ᱛᱤᱱᱟᱹᱜ ᱢᱚᱴᱟ ᱢᱚᱴᱟ ᱠᱷᱟᱰᱟ, ᱱᱚᱣᱟ ᱫᱚ ᱡᱷᱚᱛᱚ ᱪᱟᱥ ᱨᱮᱱᱟᱜ ᱜᱮ ᱠᱟᱱᱟ᱾ ᱢᱟᱱᱮ ᱤᱧ ᱵᱟᱵᱟ ᱫᱚ ᱡᱷᱚᱛᱚ ᱨᱚᱦᱚᱭ ᱠᱟᱜᱼᱟᱭ, ᱢᱟᱱᱮ ᱤᱧ ᱢᱟ ᱟᱨᱠᱤ ᱨᱚᱦᱚᱭᱟ ᱱᱚᱣᱟ ᱟᱲᱟᱜ ᱠᱷᱟᱰᱟ ᱠᱚᱫᱚ, ᱟᱨ ᱪᱟᱥ ᱫᱚ ᱵᱟᱨ ᱦᱚᱲ ᱛᱮᱜᱮ ᱠᱤᱱ ᱪᱟᱥᱟ᱾ ᱟᱨ ᱚᱱᱟ ᱵᱟᱵᱟ ᱟᱡ ᱵᱟᱵᱟ ᱟᱨ ᱵᱟᱵᱟ ᱦᱚᱪᱪᱷᱮ ᱱᱚᱛᱮ ᱠᱤᱱ ᱦᱮᱡ ᱞᱮᱱᱟ ᱤᱧ ᱴᱷᱟᱹᱠᱩᱢᱟ ᱛᱟᱹᱠᱤᱱ ᱫᱷᱟᱨᱮ᱾ ᱛᱚ ᱤᱧ ᱦᱟᱯᱮ ᱥᱮ ᱪᱤᱠᱟᱹᱭ ᱫᱟᱠᱤᱱ ᱵᱷᱟᱞᱟ, ᱟᱹᱰᱤ ᱜᱷᱟᱹᱲᱤᱡ ᱠᱤᱱ ᱦᱮᱡ ᱠᱟᱱᱟ, ᱧᱮᱧᱮᱞᱤᱧ ᱦᱮᱡ ᱠᱟᱱᱟ᱾ ᱟᱨ ᱠᱚ ᱜᱚᱞᱯᱷᱚ ᱵᱟᱲᱟᱭᱮᱫᱟ ᱩᱱᱠᱩ ᱦᱚᱸ, ᱢᱟᱱᱮ ᱠᱩᱰᱟᱹᱢ ᱫᱷᱟᱨᱮ᱾ ᱚᱱᱟᱜᱮ ᱧᱮᱧᱮᱞᱤᱧ ᱦᱮᱡ ᱟᱠᱟᱱᱟ, ᱪᱤᱠᱟᱹᱭ ᱫᱟᱠᱤᱱ, ᱮᱠᱷᱚᱱᱳ ᱵᱟᱹᱠᱤᱱ ᱚᱲᱟᱜ, ᱢᱟᱱᱮ ᱦᱟᱱᱟ ᱫᱷᱟᱨᱮ ᱵᱟᱹᱠᱤᱱ ᱪᱟᱞᱟᱜ ᱠᱟᱱᱟ ᱟᱨᱠᱤ᱾ ᱵᱟᱵᱟ ᱡᱟᱹᱯᱤᱫ ᱥᱟᱱᱟᱭᱮ ᱠᱟᱱᱟ, ᱪᱤᱠᱟᱹ ᱡᱟᱹᱯᱤᱫ᱾ ᱟᱨ ᱱᱚᱜᱼᱚᱭ ᱯᱩᱴᱠᱟᱹᱭ ᱦᱟᱞᱟᱝ ᱟᱹᱜᱩ ᱟᱠᱟᱫ ᱠᱚᱣᱟ ᱤᱧ ᱢᱟ᱾ ᱢᱤᱫ ᱵᱟᱹᱴᱤ ᱠᱚ ᱦᱩᱭᱩᱜᱼᱟ ᱟᱨᱠᱤ, ᱚᱱᱟ ᱫᱚᱢᱮ ᱵᱚᱲᱚ ᱵᱟᱹᱴᱤ ᱦᱚᱸ ᱵᱟᱝ ᱠᱟᱱᱟ, ᱫᱚᱢᱮ ᱪᱷᱳᱴᱳ ᱵᱟᱹᱴᱤ ᱦᱚᱸ ᱵᱟᱝ ᱠᱟᱱᱟ᱾ ᱢᱟᱱᱮ ᱢᱤᱫᱴᱮᱱ ᱵᱟᱪᱪᱟ ᱜᱤᱫᱽᱨᱟᱹ ᱫᱟᱠᱟ ᱡᱚᱢ ᱵᱤᱜᱼᱟᱭ, ᱩᱱ ᱢᱟᱨᱟᱝ ᱵᱟᱹᱴᱤ ᱠᱟᱱᱟ᱾ ᱱᱚᱛᱮ ᱫᱚ ᱯᱩᱴᱠᱟᱹ ᱠᱚ ᱚᱢᱚᱱᱚᱜ ᱠᱟᱱᱟ, ᱟᱯᱮ ᱥᱮᱫ ᱠᱚ ᱚᱢᱚᱱᱚᱜ ᱠᱟᱱᱟ ᱥᱮ ᱵᱟᱠᱚ ᱚᱢᱚᱱᱚᱜ ᱠᱟᱱᱟ, ᱞᱟᱹᱭ ᱛᱟᱵᱚᱱ ᱯᱮ ᱠᱚᱢᱮᱱᱴ ᱠᱟᱛᱮ᱾ ᱟᱞᱮ ᱥᱮᱫ ᱫᱚ ᱚᱢᱚᱱ ᱠᱚ ᱟᱨᱟᱢᱵᱚ ᱠᱟᱫᱟ ᱯᱩᱴᱠᱟᱹ᱾ ᱟᱞᱮ ᱥᱮᱫ ᱵᱚᱞᱛᱮ ᱤᱧ ᱵᱟᱵᱟ ᱛᱟᱠᱚ ᱥᱮᱫ᱾ ᱟᱞᱮ ᱥᱮᱫ ᱦᱚᱸ ᱡᱟᱹᱱᱤᱡ ᱚᱢᱚᱱᱚᱜ ᱠᱟᱱ ᱪᱚ ᱠᱚ ᱵᱟᱝ ᱪᱚ, ᱚᱲᱟᱜ ᱞᱮ ᱪᱟᱞᱟᱣ ᱞᱮᱱ ᱜᱤᱧ ᱧᱮᱞ ᱠᱚᱣᱟᱞᱮ᱾ ᱱᱚᱛᱮ ᱠᱚ ᱚᱢᱚᱱᱚᱜ ᱠᱟᱱᱟ ᱡᱚᱠᱷᱚᱱ, ᱜᱚᱴᱟ ᱫᱩᱱᱤᱭᱟᱹ ᱜᱮ ᱠᱚᱢ ᱵᱮᱥᱤ ᱫᱚᱠᱚ ᱚᱢᱚᱱᱚᱜ ᱠᱟᱱᱟ᱾ ᱱᱤᱛᱚᱜ ᱜᱮᱛᱚ ᱯᱩᱴᱠᱟᱹ ᱚᱢᱚᱱ ᱨᱮᱱᱟᱜ ᱥᱤᱡᱤᱱ ᱠᱟᱱᱟ, ᱚᱢᱚᱱᱚᱜ ᱜᱮᱭᱟ ᱠᱚ᱾ ᱟᱨ ᱟᱞᱮ ᱫᱚ ᱛᱮᱦᱮᱧ ᱜᱮ ᱯᱩᱭᱞᱩ ᱯᱩᱴᱠᱟᱹ ᱩᱛᱩ ᱛᱟᱞᱮ᱾ ᱦᱚᱲ ᱫᱚᱠᱚ ᱦᱟᱞᱟᱝ ᱟᱹᱜᱩ ᱞᱮᱫ ᱠᱚᱣᱟ ᱦᱚᱞᱟ ᱢᱟᱫᱷᱮᱨ, 2-3 ᱫᱤᱱ ᱞᱟᱦᱟ᱾ ᱫᱟᱜ ᱫᱟᱭ, ᱱᱚᱛᱮ ᱫᱚ ᱫᱤᱱᱟᱹᱢ ᱜᱮ ᱫᱟᱜ ᱠᱮᱫᱟᱭ, ᱢᱤᱫ ᱥᱚᱯᱛᱟ ᱫᱷᱩᱨᱤᱭᱟᱹ ᱫᱟᱜ ᱠᱮᱫᱟᱭ᱾ ᱳᱭ ᱡᱚᱱᱱᱚ ᱯᱩᱴᱠᱟᱹ ᱦᱚᱸᱠᱚ ᱡᱟᱱᱟᱢᱚᱜ ᱠᱟᱱᱟ᱾ ᱱᱩᱠᱩ ᱫᱚ ᱦᱚᱲ ᱯᱩᱴᱠᱟᱹ ᱫᱚ ᱵᱟᱝ ᱠᱟᱱᱟ ᱠᱚ, ᱦᱚᱲ ᱯᱩᱴᱠᱟᱹ ᱯᱚᱨᱮ ᱡᱟᱦᱟᱸ ᱯᱩᱴᱠᱟᱹ ᱠᱚ ᱚᱢᱚᱱᱚᱜᱼᱟ, ᱩᱱᱠᱩ ᱯᱩᱴᱠᱟᱹ ᱠᱟᱱᱟ ᱠᱚ᱾ ᱟᱨ ᱤᱧ ᱢᱟ ᱥᱮ ᱥᱯᱮᱥᱟᱞ ᱤᱭᱟᱹ ᱪᱮᱫ, ᱢᱟᱱᱮ ᱵᱟᱵᱟ, ᱟᱡ ᱵᱟᱵᱟ ᱞᱟᱹᱜᱤᱫ ᱵᱟᱨᱭᱟ ᱦᱟᱹᱠᱩᱭ ᱫᱚᱦᱚ ᱞᱮᱫ ᱠᱤᱱᱟ, ᱞᱟᱹᱭᱫᱟᱭ ᱦᱮᱡ ᱦᱚᱪᱚᱱᱤᱡ ᱮ, ᱛᱟᱨᱯᱚᱨᱮ ᱩᱛᱩᱣᱟᱭ ᱦᱩᱭᱩᱜᱼᱟ ᱦᱟᱹᱠᱩ᱾ ᱢᱟᱱᱮ ᱩᱱᱠᱩ ᱜᱤᱧ ᱩᱛᱩᱭᱮᱫ ᱠᱚᱣᱟ, ᱵᱟᱨᱭᱟ ᱢᱟᱝᱜᱽᱨᱤ ᱦᱟᱹᱠᱩ᱾ ᱟᱨ ᱟᱞᱮ ᱫᱚ ᱫᱤᱱᱟᱹᱢ ᱜᱮᱞᱮ ᱡᱚᱢᱮᱫ ᱠᱚ ᱛᱟᱦᱮᱸᱫ, ᱛᱚ ᱤᱧ ᱵᱟᱵᱟᱭ ᱪᱟᱞᱟᱜ ᱠᱟᱱ ᱛᱟᱦᱮᱸᱫ ᱦᱟᱹᱠᱩ ᱥᱟᱵ᱾ ᱟᱨ ᱜᱟᱯᱟ ᱫᱚ ᱚᱲᱟᱜ ᱪᱟᱞᱟᱣ ᱦᱚᱛᱮᱡ ᱛᱮ ᱞᱟᱹᱭ ᱫᱟᱞᱮ ᱠᱩᱸᱫᱽᱨᱤ ᱞᱮ ᱤᱫᱤ ᱛᱚᱨᱟᱭᱟ᱾ ᱳᱭ ᱡᱚᱱᱱᱚ ᱢᱟᱴᱷ ᱥᱮᱫ ᱞᱮ ᱦᱮᱡ ᱟᱠᱟᱱᱟ ᱡᱷᱚᱛᱚ ᱦᱚᱲ ᱠᱩᱸᱫᱽᱨᱤ ᱤᱫᱤ᱾ ᱡᱷᱚᱛᱚ ᱦᱚᱲ ᱵᱚᱞᱛᱮ ᱤᱧ, ᱵᱟᱵᱟ, ᱟᱡ ᱵᱟᱵᱟ ᱟᱨ ᱠᱳᱣᱥᱤᱠ, ᱟᱞᱮ ᱯᱮ ᱦᱚᱲ ᱜᱮᱞᱮ ᱦᱮᱡ ᱟᱠᱟᱱᱟ᱾ ᱟᱨ ᱚᱱᱟ ᱡᱚᱡᱚᱢ ᱫᱷᱟᱨᱮ ᱯᱮ ᱧᱮᱞ ᱮᱫᱟ ᱥᱮ, ᱚᱱᱟ ᱫᱚ ᱦᱚᱪᱪᱷᱮ ᱠᱟᱞᱞᱟ ᱠᱟᱱᱟ᱾ ᱟᱨ ᱦᱚᱸᱜᱼᱚ ᱱᱚᱝᱠᱟ ᱠᱩᱸᱫᱽᱨᱤ ᱢᱟᱪᱟ, ᱟᱹᱰᱤ ᱪᱷᱟᱴ ᱧᱮᱞᱚᱜ ᱠᱟᱱᱟ᱾ ᱥᱚᱵᱩᱡ ᱥᱚᱵᱩᱡ ᱮᱠᱫᱚᱢ ᱟᱹᱰᱤ ᱪᱷᱟᱴ᱾ ᱚᱱᱟ ᱫᱚ ᱠᱟᱞᱞᱟ ᱠᱟᱱᱟ, ᱠᱟᱞᱞᱟ ᱫᱟᱨᱮ᱾ ᱯᱚᱴᱚᱢ ᱠᱟᱭ ᱫᱟᱠᱤᱱ ᱤᱧ ᱢᱟ ᱛᱟᱹᱠᱤᱱ ᱯᱟᱛᱲᱟ ᱛᱮ, ᱪᱮᱫᱟᱜ ᱪᱚ ᱵᱟᱹᱧ ᱵᱟᱲᱟᱭᱟ᱾ ᱫᱟᱜ ᱵᱟᱭ ᱧᱟᱢ ᱢᱟ, ᱥᱤᱛᱩᱝ ᱵᱟᱭ ᱧᱟᱢ ᱢᱟ, ᱚᱱᱟ ᱦᱚᱛᱮᱡ ᱛᱮ ᱡᱟᱹᱱᱤᱡ ᱠᱤᱱ ᱯᱚᱴᱚᱢ ᱠᱟᱭᱫᱟ᱾ ᱟᱨ ᱢᱟᱱᱮ ᱠᱩᱸᱫᱽᱨᱤ ᱫᱚ ᱫᱤᱱᱟᱹᱢ ᱜᱮᱛᱚ ᱜᱚᱫ ᱦᱩᱭᱩᱜᱼᱟ, ᱦᱟᱨᱟ ᱞᱮᱱᱠᱷᱟᱱ ᱜᱮ ᱜᱚᱫ ᱦᱩᱭᱩᱜᱼᱟ᱾ ᱚᱸᱰᱮ ᱢᱮᱱᱟᱜᱼᱟ, ᱦᱤᱡᱩᱜ ᱵᱤᱱ ᱫᱮᱞᱟ᱾ ᱚᱱᱠᱟ ᱜᱚᱫ, ᱢᱟᱱᱮ ᱡᱚ ᱠᱟᱱᱟ, ᱜᱚᱫ ᱫᱟᱹᱧ᱾ ᱠᱩᱸᱫᱽᱨᱤ ᱠᱷᱮᱛ ᱛᱟᱞᱟᱨᱮ᱾ ᱟᱨ ᱦᱟᱱᱮ ᱢᱟᱪᱟ ᱛᱤᱱᱟᱹᱜ ᱪᱮᱦᱨᱟ ᱞᱟᱛᱟᱨ ᱨᱮ ᱯᱚᱨᱤᱥᱠᱟᱨ ᱧᱮᱞᱚᱜ ᱠᱟᱱᱟ᱾ ᱚᱱᱮ ᱟᱠᱟᱥᱢᱩᱱᱤ ᱢᱤᱫᱴᱮᱡ ᱪᱟᱨᱟ ᱟᱠᱟᱱᱟ, ᱚᱱᱟᱜᱤᱧ ᱩᱫᱩᱜ ᱟᱹᱠᱤᱱ ᱠᱟᱱᱟ᱾ ᱢᱤᱫᱴᱮᱡ ᱟᱠᱟᱥᱢᱩᱱᱤ ᱪᱟᱨᱟ ᱟᱠᱟᱱᱟ᱾ ᱚᱸᱰᱮ ᱫᱩᱲᱩᱵ ᱵᱤᱱ ᱥᱮ, ᱚᱸᱰᱮ ᱫᱩᱲᱩᱵ ᱵᱤᱱ ᱵᱟᱱᱟ ᱦᱚᱲ᱾ ᱠᱷᱮᱛ ᱨᱮᱫᱚ ᱵᱟᱝ ᱫᱟᱨᱮᱜᱼᱟ, ᱚᱱᱟ ᱫᱚ ᱩᱴᱠᱟᱹᱣ ᱜᱤᱰᱤ ᱠᱟᱜ ᱦᱩᱭᱩᱜᱼᱟ᱾ ᱟᱞᱮ ᱫᱚ ᱦᱚᱪᱪᱷᱮ ᱠᱳᱣᱥᱤᱠ ᱛᱟᱞᱮ ᱞᱟᱦᱟᱛᱮ ᱜᱤᱫᱽᱨᱟᱹ ᱨᱮ ᱦᱚᱪᱪᱷᱮ ᱛᱤᱱᱟᱹᱜ ᱠᱩᱸᱫᱽᱨᱤ ᱜᱚᱫ ᱱᱤᱭᱮ ᱠᱷᱟᱹᱯᱟᱹᱨᱤ, ᱤᱧ ᱵᱷᱟᱹᱭ ᱛᱟᱹᱞᱤᱧ, ᱤᱧ ᱵᱷᱟᱹᱭ ᱞᱟᱹᱭᱟ ᱫᱤᱫᱤ ᱵᱟᱭ ᱪᱟᱞᱟᱣ ᱞᱮᱱᱠᱷᱟᱱ ᱤᱧ ᱵᱟᱹᱧ ᱪᱟᱞᱟᱜᱼᱟ, ᱤᱧᱤᱧ ᱞᱟᱹᱭᱟ ᱵᱟᱹᱵᱩ ᱵᱟᱭ ᱪᱟᱞᱟᱣ ᱞᱮᱱᱠᱷᱟᱱ ᱵᱟᱹᱧ ᱪᱟᱞᱟᱜᱼᱟ ᱠᱩᱸᱫᱽᱨᱤ ᱜᱚᱫ᱾ ᱛᱤᱱᱟᱹᱜ ᱠᱷᱟᱹᱯᱟᱹᱨᱤ ᱧᱟᱯᱟᱢ ᱠᱩᱸᱫᱽᱨᱤ ᱜᱚᱫ᱾ ᱟᱨ ᱱᱮᱛᱟᱨ ᱫᱚ ᱡᱷᱚᱛᱚ ᱵᱷᱤᱱᱟᱹ᱾ ᱵᱷᱤᱱᱟᱹ ᱵᱚᱞᱛᱮ ᱪᱮᱫ? ᱤᱧ ᱫᱚ ᱡᱟᱶᱟᱭ ᱚᱲᱟᱜ ᱨᱮ, ᱤᱧ ᱵᱷᱟᱹᱭ ᱫᱚ ᱚᱲᱟᱜ ᱨᱮ᱾ ᱠᱟᱹᱢᱤ ᱥᱟᱱᱟᱭᱮᱭᱟ ᱠᱟᱹᱢᱤᱭᱟ, ᱵᱟᱝ ᱠᱟᱹᱢᱤ ᱥᱟᱱᱟᱭᱮᱭᱟ ᱵᱟᱭ ᱠᱟᱹᱢᱤᱭᱟ᱾ ᱟᱨ ᱞᱟᱦᱟ ᱛᱮᱫᱚ ᱵᱟᱝ, ᱪᱟᱞᱟᱜ ᱜᱮ ᱦᱩᱭᱩᱜᱼᱟ, ᱠᱟᱹᱢᱤ ᱦᱩᱭᱩᱜᱼᱟ, ᱵᱟᱠᱷᱟᱱ ᱤᱧ ᱵᱷᱟᱹᱭ ᱛᱟᱹᱞᱤᱧ ᱡᱟ ᱞᱤᱧ ᱠᱷᱟᱹᱯᱟᱹᱨᱤᱜ ᱛᱟᱦᱮᱸᱫ ᱞᱟᱦᱟᱛᱮ᱾ ᱛᱤᱱᱟᱹᱜ ᱥᱨᱤᱛᱤ ᱟᱭᱳᱼᱵᱟᱵᱟ ᱚᱲᱟᱜ ᱨᱮ᱾ ᱟᱨᱦᱚᱸ ᱵᱮᱥᱤ ᱞᱤᱧ ᱛᱟᱦᱮᱱ ᱠᱟᱱᱟ ᱥᱮ, ᱤᱱᱟᱹᱛᱮ ᱟᱨᱦᱚᱸ ᱵᱮᱥᱤ ᱢᱟᱭᱟ ᱞᱤᱧ ᱵᱟᱹᱲᱛᱤ ᱦᱚᱴᱚ ᱠᱟᱜ ᱠᱟᱱᱟ᱾ ᱡᱩᱫᱤ ᱵᱟᱹᱞᱤᱧ ᱛᱟᱦᱮᱸ ᱠᱚᱜᱼᱟ, ᱦᱚᱭᱛᱳ ᱩᱱᱟᱹᱜ ᱫᱚ ᱩᱭᱦᱟᱹᱨ ᱵᱟᱝ ᱦᱮᱡ ᱠᱚᱜᱼᱟ ᱵᱟᱯᱞᱟ ᱯᱚᱨᱮ᱾ ᱟᱫᱚ ᱟᱹᱞᱤᱧ ᱫᱚ ᱚᱸᱰᱮ ᱜᱮᱞᱤᱧ ᱛᱟᱦᱮᱱ ᱠᱟᱱᱟ ᱥᱮ, ᱵᱟᱹᱲᱛᱤ ᱩᱭᱦᱟᱹᱨ ᱠᱚᱣᱟᱞᱤᱧ᱾ ᱯᱚᱨᱤᱥᱠᱟᱨ ᱟᱠᱟᱥ ᱥᱮ ᱟᱹᱰᱤ ᱪᱷᱩᱴ᱾ ᱟᱫᱚ ᱠᱩᱸᱫᱽᱨᱤ ᱜᱚᱫ ᱠᱚᱫᱚ ᱦᱩᱭ ᱟᱠᱟᱱ ᱛᱟᱞᱮᱭᱟ, ᱚᱲᱟᱜ ᱞᱮ ᱨᱩᱣᱟᱹᱲ ᱞᱟᱹᱜᱤᱫ᱾ ᱧᱤᱫᱟᱹ ᱦᱤᱡᱩᱜ ᱠᱟᱱᱟ ᱟᱨᱠᱤ, ᱢᱟᱱᱮ ᱛᱤᱱᱟᱹᱜ ᱵᱟᱡᱟᱜᱼᱟ? 5ᱴᱟ ᱜᱟᱱ ᱫᱚ ᱡᱟᱹᱱᱤᱡ ᱵᱟᱡᱟᱜᱼᱟ᱾ ᱜᱟᱯᱟ ᱫᱚ ᱦᱚᱪᱪᱷᱮ ᱥᱮᱛᱟᱜ ᱨᱮᱞᱮ ᱪᱟᱞᱟᱜᱼᱟ ᱛᱚ 6ᱴᱟ ᱨᱮᱱᱟᱜ ᱵᱟᱥ ᱛᱮ᱾ ᱳᱭ ᱡᱚᱱᱱᱚ ᱛᱮᱦᱮᱧ ᱜᱮ ᱠᱩᱸᱫᱽᱨᱤ ᱜᱚᱫ ᱠᱟᱜ ᱠᱟᱱᱟᱞᱤᱧ᱾ ᱠᱚᱣᱥᱤᱠ᱾ ᱱᱚᱜᱼᱚ ᱱᱚᱣᱟ ᱵᱮᱜᱽ ᱛᱮ ᱠᱩᱸᱫᱽᱨᱤ ᱜᱚᱫ ᱞᱮ ᱦᱮᱡ ᱟᱠᱟᱱᱟ᱾ ᱜᱟᱯᱟ ᱫᱚ ᱚᱲᱟᱜ ᱞᱮ ᱫᱟᱹᱲᱟ᱾ ᱤᱫᱤᱭᱟ᱾ ᱠᱩᱸᱫᱽᱨᱤ ᱵᱮᱥᱤ ᱫᱤᱱ ᱛᱟᱦᱮᱸ ᱞᱮᱠᱷᱟᱱ ᱵᱤᱞᱤᱜᱼᱟ, ᱵᱟᱝ ᱥᱤᱵᱤᱞᱟ, ᱮᱢᱱᱤ ᱛᱮᱜᱮ ᱟᱹᱲᱤᱥ ᱜᱮ ᱵᱩᱡᱷᱟᱹᱜᱼᱟ᱾ ᱵᱮᱥᱤ ᱵᱟᱝ ᱡᱚᱢ ᱥᱟᱱᱟᱣᱟ ᱠᱚᱢ ᱵᱮᱥᱤ᱾ ᱦᱩᱲᱩ ᱞᱮ ᱨᱚᱦᱚᱭᱟ᱾ ᱟᱨ ᱯᱮ ᱦᱤᱡᱩᱜᱼᱟ᱾ ᱟᱨ ᱦᱚᱪᱪᱷᱮ ᱩᱱᱠᱩ ᱯᱩᱴᱠᱟᱹ ᱞᱮ ᱩᱛᱩ ᱠᱚ ᱞᱟᱹᱜᱤᱫ, ᱤᱧ ᱢᱟᱭ ᱥᱟᱞᱟᱭᱮᱫ ᱠᱚᱣᱟ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱟᱵᱥᱠᱨᱟᱭᱤᱵ ᱠᱟᱹᱛᱤᱧ ᱯᱮ᱾ ᱟᱨ ᱡᱷᱚᱛᱚ ᱦᱚᱲ ᱜᱮ ᱵᱷᱟᱜᱮ ᱞᱮᱠᱟ ᱛᱟᱦᱮᱱ ᱯᱮ᱾